ᱡᱚᱦᱟᱨ ᱜᱮ, ᱤᱧ ᱜᱮ ᱢᱚᱱᱳᱡᱽ ᱦᱟᱸᱥᱫᱟ ᱟᱨ ᱟᱯᱮ ᱠᱚ ᱛᱟᱞᱟᱨᱮ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱛᱤᱦᱤᱧ ᱫᱚ ᱟᱯᱮ ᱠᱚ ᱛᱟᱞᱟ ᱥᱟᱢᱟᱝ ᱨᱮ ᱢᱤᱫ ᱥᱤᱝᱜᱤᱝ ᱯᱨᱮᱠᱴᱤᱥ ᱥᱮᱨᱮᱧ ᱟᱹᱜᱩ ᱟᱠᱟᱫ ᱛᱟᱵᱚᱱᱟ ᱟᱨ ᱱᱚᱣᱟ ᱥᱤᱝᱜᱤᱝ ᱯᱨᱮᱠᱴᱤᱥ ᱪᱟᱞᱟᱜ ᱠᱟᱱᱟ ᱟᱨ ᱟᱹᱰᱤ ᱱᱟᱯᱟᱭ ᱱᱚᱣᱟ ᱥᱤᱝᱜᱤᱝ ᱯᱨᱮᱠᱴᱤᱥ ᱦᱩᱭᱩᱜ ᱠᱟᱱᱟ ᱟᱨ ᱟᱹᱰᱤ ᱜᱮ ᱦᱟᱸᱜ ᱵᱮᱦᱟᱫ ᱠᱷᱩᱵᱥᱩᱨᱚᱛ ᱥᱮᱨᱮᱧ ᱚᱞ ᱠᱟᱫᱟ ᱟᱨ ᱟᱹᱰᱤ ᱱᱟᱯᱟᱭ ᱤᱧᱟᱹᱜ ᱢᱚᱱᱮ ᱨᱤᱧ ᱟᱹᱭᱠᱟᱹᱣ ᱠᱟᱫᱟ ᱡᱮ ᱱᱚᱣᱟ ᱥᱮᱨᱮᱧ ᱫᱚ ᱟᱹᱰᱤ ᱜᱮ ᱦᱟᱸᱜ ᱱᱟᱯᱟᱭ ᱠᱷᱚᱱ ᱟᱹᱰᱤ ᱱᱟᱯᱟᱭ ᱯᱟᱥᱮᱡ ᱦᱩᱭᱩᱜᱼᱟ᱾ ᱛᱚ ᱤᱧ ᱫᱚ ᱤᱧᱤᱧ ᱟᱹᱭᱠᱟᱹᱣ ᱠᱟᱜᱼᱟ, ᱢᱮᱱᱠᱷᱟᱱ ᱟᱯᱮ ᱪᱮᱫ ᱞᱮᱠᱟ ᱯᱮ ᱟᱹᱭᱠᱟᱹᱣᱟ ᱚᱱᱟ ᱫᱚ ᱟᱯᱮ ᱯᱮ ᱵᱟᱰᱟᱭᱟ᱾ ᱛᱚ ᱟᱯᱮ ᱫᱚ ᱪᱤᱠᱟ ᱵᱟᱰᱟᱭ ᱯᱮ? ᱛᱚ ᱥᱮᱨᱮᱧ ᱯᱮ ᱟᱸᱡᱚᱢᱟ ᱛᱚᱵᱮ ᱛᱚᱯᱮ ᱵᱟᱰᱟᱭᱟ᱾ ᱛᱚ ᱴᱷᱤᱠ ᱜᱮᱭᱟ, ᱤᱧ ᱥᱮᱨᱮᱧ ᱠᱟᱛᱮᱧ ᱞᱟᱹᱭᱮᱫ ᱛᱟᱵᱚᱱᱟ ᱟᱨ ᱟᱯᱮ ᱪᱮᱫ ᱞᱮᱠᱟ ᱯᱮ ᱵᱩᱡᱷᱟᱹᱣᱟ ᱚᱱᱟ ᱫᱚ ᱟᱯᱮᱭᱟᱜ ᱢᱚᱱᱮ ᱨᱮ ᱵᱩᱡᱷᱟᱹᱜᱼᱟ᱾ ᱛᱚ ᱴᱷᱤᱠ ᱜᱮᱭᱟ, ᱤᱧ ᱥᱴᱟᱨᱴ ᱫᱟ᱾ ᱛᱚ ᱴᱷᱤᱠ, ᱛᱚᱵᱮ ᱮᱛᱚᱦᱚᱵᱮᱫ ᱛᱟᱵᱚᱱᱟᱹᱧ᱾ ᱟᱨ ᱱᱚᱣᱟ ᱥᱤᱝᱜᱤᱝ ᱯᱨᱮᱠᱴᱤᱥ ᱨᱮᱱᱟᱜ ᱧᱩᱛᱩᱢ ᱫᱚ ᱦᱩᱭᱩᱜ ᱠᱟᱱᱟ ᱵᱚᱫᱱᱟᱢ᱾ ᱴᱷᱤᱠ ᱜᱮᱭᱟ, ᱠᱷᱟᱥ ᱠᱟᱨᱛᱮ ᱵᱚᱫᱱᱟᱢ᱾ ᱛᱚ ᱴᱷᱤᱠ ᱜᱮᱭᱟ, ᱮᱛᱚᱦᱚᱵᱮᱫ ᱛᱟᱵᱚᱱᱟᱹᱧ᱾ ᱱᱚᱣᱟ ᱫᱩᱱᱤᱭᱟᱹ, ᱱᱚᱣᱟ ᱫᱷᱟᱹᱨᱛᱤ ᱵᱚᱫᱱᱟᱢᱮᱱᱟ᱾ ᱱᱚᱣᱟ ᱥᱮᱨᱢᱟ, ᱱᱚᱣᱟ ᱨᱤᱢᱤᱞ ᱦᱚᱸᱭ ᱞᱟᱡᱟᱣᱮᱱᱟ᱾ ᱱᱚᱣᱟ ᱫᱩᱱᱤᱭᱟᱹ, ᱱᱚᱣᱟ ᱫᱷᱟᱹᱨᱛᱤ ᱵᱚᱫᱱᱟᱢᱮᱱᱟ᱾ ᱱᱚᱣᱟ ᱥᱮᱨᱢᱟ, ᱱᱚᱣᱟ ᱨᱤᱢᱤᱞ ᱦᱚᱸᱭ ᱞᱟᱡᱟᱣᱮᱱᱟ᱾ ᱟᱞᱚᱢ ᱵᱚᱫᱱᱟᱢᱟ ᱵᱚᱭᱦᱟ ᱥᱚᱢᱟᱡᱽ, ᱟᱞᱚᱢ ᱱᱤᱞᱟᱹᱢᱟ ᱟᱹᱨᱤᱪᱟᱹᱞᱤ᱾ ᱟᱞᱚᱢ ᱵᱚᱫᱱᱟᱢᱟ ᱵᱚᱭᱦᱟ ᱥᱚᱢᱟᱡᱽ, ᱟᱞᱚᱢ ᱱᱤᱞᱟᱹᱢᱟ ᱟᱹᱨᱤᱪᱟᱹᱞᱤ᱾ ᱫᱮᱞᱟ ᱵᱤᱨᱤᱫᱚᱜ ᱢᱮ ᱟᱢᱜᱮ, ᱫᱮᱞᱟ ᱪᱤᱨᱜᱟᱹᱞ ᱦᱚᱸ ᱢᱮ ᱟᱢᱜᱮ, ᱫᱮᱞᱟ ᱵᱮᱨᱮᱫᱚᱜ ᱢᱮ ᱟᱢᱜᱮ, ᱫᱮᱞᱟ ᱪᱤᱨᱜᱟᱹᱞ ᱦᱚᱸ ᱢᱮ ᱟᱢᱜᱮ, ᱟᱞᱚᱢ ᱵᱚᱫᱱᱟᱢᱟ ᱵᱚᱭᱦᱟ ᱥᱚᱢᱟᱡᱽ, ᱟᱞᱚᱢ ᱱᱤᱞᱟᱹᱢᱟ ᱟᱹᱨᱤᱪᱟᱹᱞᱤ, ᱟᱞᱚᱢ ᱵᱚᱫᱱᱟᱢᱟ ᱵᱚᱭᱦᱟ ᱥᱚᱢᱟᱡᱽ, ᱟᱞᱚᱢ ᱱᱤᱞᱟᱹᱢᱟ ᱟᱹᱨᱤᱪᱟᱹᱞᱤ, ᱟᱞᱚᱢ ᱱᱤᱞᱟᱹᱢᱟ ᱟᱹᱨᱤᱪᱟᱹᱞᱤ, ᱟᱞᱚᱢ ᱱᱤᱞᱟᱹᱢᱟ ᱟᱹᱨᱤᱪᱟᱹᱞᱤ᱾ ᱡᱚᱦᱟᱨ᱾ ᱛᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱚᱱᱠᱟ ᱜᱮ ᱟᱨᱚ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ᱾